ᱱᱚᱣᱟ ᱤᱭᱟᱹᱭ ᱵᱤᱱ᱾ ᱱᱚᱣᱟ ᱪᱩᱨᱩᱡ ᱵᱤᱱ, ᱱᱟᱥᱮ ᱟᱹᱜᱩᱭ ᱫᱤᱥᱚᱢ ᱢᱟᱹᱡᱷᱤ ᱢᱚᱦᱮᱱᱫᱨᱚ ᱦᱮᱢᱵᱨᱚᱢ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱫᱤᱥᱚᱢ ᱢᱟᱹᱡᱷᱤ ᱢᱚᱦᱮᱱᱫᱨᱚ ᱦᱮᱢᱵᱨᱚᱢ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱵᱷᱟᱨᱚᱛ ᱡᱟᱠᱟᱛ ᱯᱟᱨᱜᱟᱱᱟ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾ ᱵᱷᱟᱨᱚᱛ ᱡᱟᱠᱟᱛ ᱯᱟᱨᱜᱟᱱᱟ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾ ᱫᱤᱥᱚᱢ ᱢᱟᱹᱡᱷᱤ ᱢᱚᱦᱮᱱᱫᱨᱚ ᱦᱮᱢᱵᱨᱚᱢᱟᱜ ᱡᱟᱱᱟᱢ ᱢᱟᱦᱟ ᱟᱹᱰᱤ ᱵᱷᱟᱹᱨᱤ ᱵᱷᱚᱨᱚᱢ ᱥᱟᱞᱟᱜ ᱢᱟᱱᱟᱣ ᱯᱟᱞᱟᱣᱱᱟ ᱯᱚᱪᱷᱤᱢ ᱵᱟᱝᱞᱟ ᱯᱚᱱᱚᱛ ᱡᱷᱟᱲᱜᱨᱟᱢ ᱡᱮᱞᱟ ᱨᱮᱭᱟᱜ ᱥᱤᱞᱫᱟᱹ ᱢᱩᱞᱩᱠ ᱨᱮᱭᱟᱜ ᱵᱟᱞᱮ ᱥᱤᱨᱡᱚᱱ ᱯᱤᱲ ᱡᱚᱵᱚᱞᱯᱩᱨ ᱵᱟᱥ ᱥᱴᱚᱯ ᱨᱮ᱾ ᱩᱱᱤ ᱧᱩᱛᱩᱢ ᱛᱮ ᱵᱚᱸᱜᱟ ᱵᱩᱨᱩ ᱛᱟᱭᱚᱢ ᱩᱱᱤᱭᱟᱜ ᱢᱩᱴᱷᱟᱹᱱ ᱨᱮ ᱵᱟᱦᱟ ᱢᱟᱞᱟ ᱟᱨᱟᱣ ᱛᱩᱞᱩᱡ ᱢᱟᱹᱱ ᱢᱟᱱᱚᱛ ᱠᱚ ᱪᱟᱞ ᱟᱫᱮᱭᱟ᱾ ᱚᱱᱟ ᱢᱟᱱᱟᱣ ᱯᱟᱞᱟᱣ ᱟᱠᱷᱲᱟ ᱨᱮ ᱥᱮᱴᱮᱨ ᱠᱚ ᱛᱟᱦᱮᱸ ᱠᱟᱱᱟ ᱥᱤᱞᱫᱟᱹ ᱢᱩᱞᱩᱠ ᱯᱟᱨᱜᱟᱱᱟ ᱢᱟᱱᱚᱛᱟᱱ ᱥᱩᱱᱤᱞ ᱠᱩᱢᱟᱨ ᱢᱟᱱᱰᱤ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱷᱟᱲᱜᱨᱟᱢ ᱡᱮᱞᱟ ᱜᱚᱰᱮᱛ ᱢᱟᱱᱚᱛᱟᱱ ᱥᱚᱢᱟᱭ ᱦᱟᱸᱥᱫᱟ, ᱥᱤᱞᱫᱟᱹ ᱢᱩᱞᱩᱠ ᱯᱟᱨᱟᱱᱤᱠ ᱥᱳᱢᱱᱟᱛᱷ ᱦᱟᱸᱥᱫᱟ ᱥᱟᱶᱛᱮ ᱟᱹᱰᱤ ᱥᱟᱸᱜᱮ ᱥᱟᱶᱛᱟ ᱫᱚᱨᱚᱫᱤᱭᱟᱹ ᱠᱚ᱾ ᱪᱚᱞᱚ ᱮᱱᱠᱷᱟᱱ ᱚᱸᱰᱮᱱᱟᱜ ᱢᱤᱫ ᱡᱷᱟᱞᱟᱠ ᱵᱚᱱ ᱧᱮᱞ ᱞᱮᱜᱮ᱾ ᱦᱮᱸ, ᱱᱤᱛᱚᱜ ᱵᱚᱱ ᱧᱟᱢ ᱟᱠᱟᱫᱮᱭᱟ ᱡᱷᱟᱲᱜᱨᱟᱢ ᱡᱮᱞᱟ ᱜᱚᱰᱮᱛ ᱢᱟᱱᱚᱛᱟᱱ ᱥᱚᱢᱟᱭ ᱦᱟᱸᱥᱫᱟ ᱜᱚᱢᱠᱮ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ᱾ ᱟᱪᱪᱷᱟ ᱜᱚᱢᱠᱮ, ᱱᱚᱜᱼᱚᱭ ᱛᱮᱦᱮᱧ ᱡᱟᱦᱟᱸ ᱱᱚᱰᱮ ᱢᱩᱴᱷᱟᱹᱱ ᱨᱮ ᱵᱟᱦᱟ ᱢᱟᱞᱟ ᱟᱨᱟᱣᱮᱱ ᱫᱚ, ᱱᱚᱣᱟ ᱨᱮᱱᱟᱜ ᱠᱟᱹᱴᱤᱡ ᱮᱠᱫᱚᱢ ᱠᱷᱟᱴᱚ ᱢᱟᱪᱷᱟᱛᱮ ᱮᱱᱮᱢ, ᱱᱩᱭ ᱢᱚᱦᱮᱱᱫᱨᱚ ᱦᱮᱢᱵᱨᱚᱢ ᱡᱟᱦᱟᱸᱭ, ᱩᱱᱤᱭᱟᱜ ᱠᱟᱹᱴᱤᱡ ᱠᱷᱟᱴᱚ ᱢᱟᱪᱷᱟᱛᱮ ᱩᱱᱤᱭᱟᱜ ᱮᱱᱮᱢ ᱞᱟᱹᱭ ᱛᱟᱵᱚᱱ ᱢᱮ᱾ ᱡᱚᱦᱟᱨ᱾ ᱡᱷᱟᱲᱜᱨᱟᱢ ᱡᱮᱞᱟ ᱥᱤᱞᱫᱟᱹ ᱢᱩᱞᱩᱠ ᱛᱟᱹᱨᱤ ᱨᱮ ᱱᱚᱣᱟ ᱵᱟᱞᱮ ᱥᱤᱨᱡᱚᱱ ᱯᱤᱲ ᱨᱮ ᱛᱮᱦᱮᱧ ᱡᱟᱦᱟᱸ ᱠᱷᱟᱹᱛᱤᱨ ᱛᱮᱵᱚᱱ ᱥᱮᱴᱮᱨ ᱟᱠᱟᱱᱟ ᱵᱚᱱ, ᱚᱱᱟ ᱫᱚ ᱦᱩᱭᱩᱜ ᱠᱟᱱᱟ ᱫᱤᱥᱚᱢ ᱢᱟᱹᱡᱷᱤ ᱢᱚᱦᱮᱱᱫᱨᱚ ᱦᱮᱢᱵᱨᱚᱢᱟᱜ ᱡᱟᱱᱟᱢ ᱢᱟᱦᱟ᱾ ᱛᱮᱦᱮᱧ ᱱᱩᱭ ᱫᱤᱥᱚᱢ ᱢᱟᱹᱡᱷᱤ ᱜᱮ ᱥᱟᱱᱛᱟᱲ ᱥᱟᱶᱛᱟ ᱨᱮᱱ ᱢᱟᱹᱱᱢᱤ ᱠᱚᱣᱟᱜ ᱡᱟᱦᱟᱸ ᱫᱩᱠ ᱟᱱᱟᱴ, ᱦᱟᱞᱟᱠ ᱦᱟᱨᱠᱮᱛ ᱧᱮᱞ ᱠᱟᱛᱮ ᱟᱡ ᱛᱮᱦᱮᱧ ᱢᱟᱹᱡᱷᱤ ᱠᱚ ᱪᱮᱸᱜᱷᱟᱱᱟ ᱞᱟᱹᱜᱤᱫ ᱠᱟᱹᱢᱤ ᱦᱚᱨᱟᱭ ᱥᱟᱵ ᱞᱮᱫ ᱛᱟᱦᱮᱸᱫ᱾ ᱛᱮᱦᱮᱧ ᱢᱟᱹᱡᱷᱤ ᱵᱟᱵᱟ ᱛᱤ ᱛᱮ ᱟᱛᱳ ᱚᱲᱟᱜ ᱨᱮᱱ ᱦᱚᱱ ᱦᱚᱯᱚᱱ ᱠᱚᱠᱚ ᱪᱟᱪᱚᱜ ᱠᱟᱱᱟ ᱠᱚ, ᱱᱩᱠᱩ ᱛᱟᱞᱟᱛᱮ ᱱᱩᱠᱩᱣᱟᱜ ᱠᱟᱹᱢᱤ ᱠᱟᱹᱥᱱᱤ ᱠᱚ ᱥᱟᱨ ᱥᱟᱹᱜᱩᱱ ᱮᱫᱟ ᱠᱚ᱾ ᱱᱚᱣᱟ ᱢᱟᱹᱡᱷᱤ ᱵᱟᱵᱟ ᱠᱚᱣᱟᱜ ᱡᱟᱦᱟᱸ ᱟᱱᱟᱴ, ᱚᱱᱟ ᱟᱱᱟᱴ ᱠᱚ ᱥᱮ ᱦᱚᱯᱚᱱ ᱠᱚᱣᱟᱜ ᱟᱱᱟᱴ, ᱚᱱᱟ ᱠᱚ ᱡᱟᱛᱮ ᱱᱟᱭ ᱱᱟᱯᱟᱭ ᱛᱮ ᱵᱷᱟᱹᱞᱟᱹᱭ ᱦᱩᱭᱩᱜ ᱞᱟᱹᱜᱤᱫ ᱛᱮ ᱛᱮᱦᱮᱧ ᱫᱤᱥᱚᱢ ᱨᱮᱱ ᱢᱟᱹᱡᱷᱤ ᱠᱚ ᱡᱩᱢᱤᱫ ᱞᱮᱫ ᱠᱚᱣᱟ᱾ ᱟᱨ ᱚᱱᱟ ᱠᱷᱟᱹᱛᱤᱨ ᱛᱮᱜᱮ ᱛᱮᱦᱮᱧ ᱡᱷᱟᱲᱜᱨᱟᱢ ᱡᱮᱞᱟ ᱯᱟᱦᱴᱟ ᱠᱷᱚᱱ ᱦᱚᱸ ᱛᱮᱦᱮᱧ ᱱᱩᱭ ᱫᱤᱥᱚᱢ ᱢᱟᱹᱡᱷᱤ ᱵᱚᱸᱜᱟ ᱛᱟᱞᱟ ᱟᱠᱟᱱ ᱢᱚᱦᱮᱱᱫᱨᱚ ᱦᱮᱢᱵᱨᱚᱢ ᱴᱷᱮᱱ ᱛᱷᱩᱢ ᱫᱟᱲᱮ ᱠᱚᱭ ᱥᱮ ᱛᱮᱦᱮᱧ ᱢᱚᱦᱮᱱᱫᱨᱚᱱᱟᱛᱷ ᱦᱮᱢᱵᱨᱚᱢᱟᱜ ᱡᱟᱦᱟᱸ ᱩᱭᱦᱟᱹᱨ ᱵᱷᱟᱵᱽᱱᱟ ᱱᱚᱣᱟ ᱡᱮᱞᱟ, ᱯᱚᱱᱚᱛ ᱥᱮ ᱫᱤᱥᱚᱢ ᱨᱮ, ᱫᱷᱟᱹᱨᱛᱤ ᱨᱮ ᱯᱟᱥᱱᱟᱣ ᱞᱟᱹᱜᱤᱫ ᱜᱮ ᱛᱮᱦᱮᱧ ᱥᱚᱦᱚᱨ ᱥᱮᱴᱮᱨ ᱠᱟᱱᱟ ᱵᱚᱱ᱾ ᱢᱟ ᱮᱱᱠᱷᱟᱱ ᱡᱚᱦᱟᱨ ᱜᱮ᱾ ᱡᱚᱦᱟᱨ ᱜᱮ᱾ ᱯᱟᱨᱟᱱᱤᱠ, ᱯᱟᱨᱜᱟᱱᱟ ᱵᱟᱵᱟ ᱢᱟᱱᱚᱛᱟᱱ ᱥᱩᱱᱤᱞ ᱠᱩᱢᱟᱨ ᱢᱟᱱᱰᱤ᱾ ᱯᱟᱨᱜᱟᱱᱟ ᱵᱟᱵᱟ, ᱱᱚᱜᱼᱚᱭ ᱡᱮ ᱛᱮᱦᱮᱧ ᱱᱚᱰᱮ ᱢᱚᱦᱮᱱᱫᱨᱚ ᱦᱮᱢᱵᱨᱚᱢᱟᱜ ᱡᱟᱱᱟᱢ ᱢᱟᱦᱟ ᱢᱟᱱᱟᱜ ᱠᱟᱱᱟ, ᱱᱚᱣᱟ ᱢᱟᱱᱟᱣ ᱨᱮ ᱱᱚᱣᱟ ᱮᱱᱮᱢ ᱛᱤᱱᱟᱹᱜ ᱢᱮᱱᱟᱜ ᱛᱟᱭᱟ ᱱᱩᱭ ᱢᱚᱦᱮᱱᱫᱨᱚ ᱦᱮᱢᱵᱨᱚᱢ, ᱟᱨ ᱚᱱᱟ ᱠᱟᱹᱴᱤᱡ ᱫᱤᱥᱚᱢ ᱦᱚᱲ ᱱᱚᱣᱟ ᱵᱟᱲᱟᱭ ᱦᱚᱪᱚ ᱠᱚᱢ᱾ ᱡᱚᱦᱟᱨ ᱜᱮ᱾ ᱡᱚᱛᱚ ᱠᱷᱚᱱᱟᱜ ᱜᱚᱨᱚᱵᱟᱱ ᱫᱚ ᱡᱮ ᱱᱩᱭ ᱟᱵᱚᱭᱤᱡ ᱢᱚᱦᱟᱯᱩᱨᱩᱥ ᱞᱮᱠᱟᱱ, ᱵᱚᱸᱜᱟ ᱵᱩᱨᱩ ᱞᱮᱠᱟᱱ ᱦᱚᱲ ᱱᱚᱣᱟ ᱟᱵᱚ ᱥᱤᱞᱫᱟᱹ ᱢᱩᱞᱩᱠ ᱨᱮᱜᱮ ᱚᱢᱚᱱ ᱞᱮᱱ ᱛᱟᱦᱮᱸᱫ᱾ 80 ᱫᱚᱥᱚᱠ ᱨᱮ ᱱᱩᱭ ᱵᱟᱵᱟ ᱜᱮ ᱪᱤᱱᱛᱟᱹ ᱵᱷᱟᱵᱽᱱᱟ ᱞᱮᱫ ᱛᱟᱦᱮᱸᱫ ᱟᱭ ᱥᱮ ᱩᱭᱦᱟᱹᱨ ᱞᱮᱫ ᱛᱟᱦᱮᱸᱫ ᱟᱭ, ᱟᱵᱚᱨᱮᱱ ᱢᱟᱹᱡᱷᱤ ᱵᱟᱵᱟ ᱠᱚ, ᱛᱟᱢᱟᱢ ᱫᱤᱥᱚᱢ ᱨᱮᱱ ᱢᱟᱹᱡᱷᱤ ᱵᱟᱵᱟ ᱢᱤᱫᱴᱟᱝ ᱥᱩᱛᱟᱹᱢ ᱛᱮ ᱪᱮᱫ ᱞᱮᱠᱟᱛᱮ ᱛᱚᱞ ᱡᱩᱢᱤᱫ ᱠᱟᱛᱮ ᱪᱮᱫ ᱞᱮᱠᱟᱛᱮ ᱢᱤᱫᱴᱟᱝ ᱡᱩᱢᱤᱫ ᱫᱟᱲᱮ ᱵᱚᱱ ᱛᱮᱭᱟᱨ ᱫᱟᱲᱮᱭᱟᱜᱼᱟ, ᱱᱩᱭᱟᱜ ᱠᱩᱠᱢᱩ ᱜᱮ ᱠᱟᱱᱟ᱾ ᱱᱤᱛᱚᱜ ᱚᱱᱟᱜᱮ ᱡᱟᱦᱟᱸ ᱱᱤᱛᱚᱜ ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱚᱱᱟᱭ ᱪᱟᱪᱚ ᱤᱫᱤᱭᱮᱫ ᱛᱟᱵᱚᱱᱟ ᱫᱤᱥᱚᱢ ᱦᱚᱲ ᱥᱟᱢᱟᱝ ᱨᱮ᱾ ᱟᱵᱚᱨᱮᱱ ᱠᱷᱮᱨᱣᱟᱲ ᱵᱚᱭᱦᱟ ᱠᱚ ᱪᱮᱫ ᱞᱮᱠᱟ ᱨᱮᱵᱚᱱ ᱵᱟᱧᱪᱟᱜᱼᱟ, ᱪᱮᱫ ᱞᱮᱠᱟ ᱨᱮᱵᱚᱱ ᱛᱟᱦᱮᱱᱟ ᱱᱟᱭᱛᱮ ᱱᱟᱯᱟᱭ ᱛᱮ, ᱱᱩᱭᱟᱜ ᱠᱩᱠᱢᱩ ᱜᱮ ᱱᱤᱛᱚᱜ ᱦᱟᱹᱨᱤᱡ ᱱᱚᱣᱟ ᱥᱚᱫᱚᱜ ᱤᱫᱤᱭᱮᱫᱟᱭ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱢᱟ ᱴᱷᱤᱠ ᱦᱚᱨ ᱛᱮ ᱟᱹᱜᱩ ᱫᱚᱨᱠᱟᱨ ᱨᱮ᱾ ᱜᱤᱫᱽᱨᱟᱹ ᱡᱩᱫᱤ ᱛᱮ ᱟᱵᱚ ᱚᱞᱚᱜ ᱵᱟᱭ ᱪᱟᱞᱟᱜ ᱠᱟᱱᱟ, ᱛᱚᱵᱮ ᱵᱷᱩᱞᱟᱹᱣ ᱠᱟᱛᱮ ᱦᱚᱸ ᱩᱱᱤ ᱚᱞᱚᱜ ᱵᱚᱱ ᱤᱫᱤ ᱦᱚᱴᱚ ᱠᱟᱭᱟ, ᱵᱟᱠᱷᱟᱱ ᱫᱟᱞ ᱛᱚᱞ ᱠᱟᱛᱮ ᱦᱚᱸ ᱚᱞᱚᱜ ᱵᱚᱱ ᱤᱫᱤ ᱦᱚᱴᱚ ᱠᱟᱭᱟ᱾ ᱱᱚᱣᱟ ᱫᱚ ᱮᱸᱜᱟᱛ ᱟᱯᱟᱛᱟᱜ ᱠᱚᱨᱛᱚᱵᱵᱚ ᱠᱟᱱᱟ᱾ ᱟᱨ ᱡᱩᱫᱤ ᱚᱱᱟ ᱡᱤᱱᱤᱥ ᱟᱵᱚ ᱵᱟᱭ ᱪᱟᱞᱟᱜ ᱠᱟᱱᱟ, ᱡᱟᱦᱟᱸ ᱡᱩᱫᱤᱧ ᱟᱲᱟᱜ ᱜᱤᱰᱤ ᱠᱟᱭᱟ, ᱛᱚ ᱩᱱᱤ ᱧᱮᱞ ᱳᱰᱤᱥᱟ ᱯᱚᱱᱚᱛ ᱢᱚᱭᱩᱨᱵᱷᱚᱸᱡᱽ ᱡᱮᱞᱟ ᱨᱟᱥᱜᱳᱵᱤᱱᱫᱚᱯᱩᱨ ᱵᱞᱚᱠ ᱨᱮ ᱢᱮᱱᱟᱜ ᱦᱚᱞᱫᱤᱯᱟᱲᱟ ᱟᱛᱳ ᱨᱮ ᱚᱱᱟ ᱴᱚᱴᱷᱟ ᱨᱮᱱ ᱯᱟᱨᱜᱟᱱᱟ ᱠᱚ ᱢᱤᱫ ᱜᱟᱞᱢᱟᱨᱟᱣ ᱨᱮᱠᱚ ᱥᱮᱞᱮᱫ ᱞᱮᱱᱟ᱾ ᱜᱟᱯᱟᱞᱢᱟᱨᱟᱣ ᱨᱮᱭᱟᱜ ᱚᱡᱮ ᱫᱚ ᱛᱟᱦᱮᱸ ᱠᱟᱱᱟ ᱯᱟᱨᱚᱢᱮᱱ 18 ᱯᱷᱮᱵᱽᱨᱩᱣᱟᱨᱤ ᱦᱤᱞᱳᱜ ᱥᱟᱢᱟᱱᱚᱱᱫᱚᱯᱩᱨ ᱟᱛᱳ ᱨᱮᱱ ᱥᱩᱨᱮᱱᱫᱨᱚ ᱦᱟᱸᱥᱫᱟᱭᱤᱡ ᱠᱩᱲᱤ ᱜᱤᱫᱽᱨᱟᱹ ᱮᱴᱟᱜ ᱜᱟᱛᱟᱠ ᱨᱮᱱ ᱦᱚᱲ ᱴᱷᱮᱱ ᱮ ᱡᱟᱶᱟᱭ ᱠᱟᱱᱟ᱾ ᱢᱮᱱᱠᱷᱟᱱ ᱚᱱᱟ ᱜᱟᱞᱢᱟᱨᱟᱣ ᱨᱮ ᱥᱟᱢᱟᱱᱚᱱᱫᱚᱯᱩᱨ ᱨᱮᱱ ᱚᱠᱚᱭ ᱦᱚᱸ ᱚᱱᱟ ᱫᱩᱯᱲᱩᱵ ᱨᱮ ᱥᱮᱴᱮᱨ ᱵᱟᱠᱚ ᱛᱟᱦᱮᱸ ᱠᱟᱱᱟ᱾ ᱪᱚᱞᱚ ᱮᱱᱠᱷᱟᱱ ᱚᱸᱰᱮᱱ ᱯᱟᱨᱜᱟᱱᱟ ᱵᱟᱵᱟ ᱠᱚ ᱪᱮᱫ ᱠᱚ ᱜᱟᱞᱢᱟᱨᱟᱣ ᱜᱚᱴᱟ ᱠᱮᱫᱟ, ᱟᱸᱡᱚᱢ ᱞᱮᱜᱮ ᱵᱚᱱ᱾ ᱢᱟᱥᱮ ᱜᱚᱢᱠᱮ, ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧ ᱫᱚ ᱵᱩᱫᱷᱤᱨᱟᱢ ᱢᱟᱹᱡᱷᱤ, ᱵᱟᱞᱮᱥᱚᱨ ᱡᱤᱞᱟ ᱢᱟᱹᱡᱷᱤ ᱯᱟᱨᱜᱟᱱᱟ ᱠᱳᱚᱨᱰᱤᱱᱮᱴᱚᱨ᱾ ᱟᱫᱚ ᱜᱚᱢᱠᱮ, ᱵᱟᱞᱮᱥᱚᱨ ᱠᱷᱚᱱᱟᱜ ᱱᱚᱰᱮ ᱵᱤᱱ ᱦᱮᱡ ᱟᱠᱟᱱᱟ, ᱛᱚ ᱪᱮᱫ ᱞᱮᱠᱟ ᱱᱚᱣᱟ ᱫᱩᱯᱲᱩᱵ ᱨᱮ ᱪᱮᱫ ᱠᱚᱯᱮ ᱴᱷᱟᱹᱣᱠᱟᱹ ᱠᱮᱜᱼᱟ? ᱟᱫᱚ ᱛᱮᱦᱮᱧ ᱱᱚᱣᱟ ᱢᱟ ᱢᱚᱭᱩᱨᱵᱷᱚᱸᱡᱽ ᱡᱤᱞᱟ ᱨᱮᱱᱟᱜ ᱠᱟᱛᱷᱟ ᱠᱟᱱᱟ᱾ ᱛᱚ ᱟᱹᱞᱤᱧ ᱵᱟᱞᱮᱥᱚᱨ ᱡᱤᱞᱟᱹ ᱠᱷᱚᱱ ᱞᱤᱧ ᱦᱮᱡ ᱟᱠᱟᱱᱟ ᱱᱚᱣᱟ ᱫᱩᱲᱩᱵ ᱨᱮ ᱥᱮᱴᱮᱨ ᱠᱟᱛᱮ᱾ ᱱᱚᱰᱮ ᱫᱚ ᱱᱚᱣᱟ ᱜᱚᱴᱟ ᱦᱩᱭᱱᱟ ᱡᱮ ᱛᱮᱦᱮᱧ ᱡᱟᱦᱟᱸ ᱩᱱᱤ ᱢᱤᱫᱴᱟᱝ ᱠᱩᱲᱤ ᱜᱤᱫᱽᱨᱟᱹ ᱮᱴᱟᱜ ᱨᱮ ᱴᱷᱟᱶ ᱟᱠᱟᱱᱟ, ᱩᱱᱤ ᱵᱟᱵᱚᱫ ᱛᱮ ᱨᱚᱯᱚᱲ ᱜᱚᱴᱟ ᱨᱮᱱᱟᱜ ᱠᱟᱛᱷᱟ ᱛᱟᱦᱮᱸ ᱞᱮᱱᱟ, ᱢᱮᱱᱠᱷᱟᱱ ᱚᱸᱰᱮᱱ ᱠᱚ ᱢᱟᱹᱡᱷᱤ ᱢᱟᱯᱟᱧᱡᱤ ᱛᱮᱦᱮᱧ ᱱᱚᱰᱮ ᱥᱮᱴᱮᱨ ᱵᱟᱠᱚ ᱛᱟᱦᱮᱸᱜᱼᱟ᱾ ᱟᱨ ᱚᱱᱟᱛᱮ ᱜᱟᱞᱢᱟᱨᱟᱣ ᱫᱚ ᱚᱱᱠᱟᱱᱟᱜ ᱪᱮᱫ ᱦᱚᱸ ᱵᱟᱭ ᱜᱚᱴᱟ ᱞᱮᱱᱟ᱾ ᱟᱫᱚ ᱱᱚᱣᱟ ᱜᱚᱴᱟ ᱟᱠᱟᱱᱟ, ᱱᱚᱰᱮ ᱡᱟᱦᱟᱸ ᱯᱩᱲᱥᱤ ᱢᱟᱹᱡᱷᱤ ᱢᱮᱱᱟᱜ ᱠᱚᱣᱟ, ᱢᱚᱬᱮ ᱛᱩᱨᱩᱭ ᱴᱚᱞᱟ ᱢᱟᱹᱡᱷᱤ, ᱩᱱᱠᱩ ᱪᱟᱞᱟᱣ ᱠᱟᱛᱮ ᱟᱠᱚᱨᱮᱱ ᱢᱟᱹᱡᱷᱤ ᱥᱟᱶ ᱠᱚ ᱨᱚᱯᱚᱲᱚᱜᱼᱟ᱾ ᱟᱨ ᱨᱚᱯᱚᱲ ᱠᱟᱛᱮ ᱫᱩᱥᱨᱟᱹ ᱟᱨᱦᱚᱸ ᱢᱤᱫᱴᱟᱝ ᱫᱤᱱ ᱦᱟᱸᱜ ᱠᱚ ᱴᱷᱟᱹᱣᱠᱟᱹᱭᱟ᱾ ᱡᱩᱫᱤ ᱵᱟᱠᱚ ᱦᱤᱡᱩᱜ ᱠᱷᱟᱱ ᱚᱱᱟ ᱞᱟᱹᱜᱤᱫ ᱪᱮᱫ ᱯᱚᱫᱚᱠᱷᱮᱯ ᱢᱮᱱᱟᱜᱼᱟ ᱟᱯᱮᱭᱟᱜ ᱵᱟᱵᱚᱫ, ᱟᱯᱮ ᱠᱚ ᱞᱟᱹᱜᱤᱫ ᱛᱮ? ᱟᱫᱚ ᱱᱚᱣᱟ ᱵᱟᱠᱚ ᱦᱤᱡᱩᱜ ᱠᱷᱟᱱ ᱫᱚ ᱟᱵᱚ ᱠᱚ ᱞᱟᱹᱜᱤᱫ ᱛᱮ ᱡᱟᱦᱟᱸ ᱟᱵᱚᱣᱟᱜ ᱨᱟᱭᱨᱤᱛ ᱢᱮᱱᱟᱜᱼᱟ, ᱚᱠᱟ ᱟᱵᱚᱣᱟᱜ ᱥᱟᱱᱛᱟᱲ ᱢᱟᱹᱡᱷᱤ ᱯᱟᱨᱜᱟᱱᱟ ᱥᱤᱥᱴᱮᱢ ᱡᱟᱦᱟᱸ ᱢᱮᱱᱟᱜᱼᱟ, ᱵᱮᱵᱚᱥᱛᱷᱟ ᱡᱟᱦᱟᱸ ᱢᱮᱱᱟᱜᱼᱟ, ᱡᱟᱦᱟᱸ ᱵᱤᱪᱟᱹᱨ ᱢᱮᱱᱟᱜᱼᱟ, ᱡᱟᱦᱟᱸ ᱫᱚᱨᱵᱟᱨ ᱢᱮᱱᱟᱜᱼᱟ, ᱚᱱᱟ ᱫᱚᱨᱵᱟᱨ ᱨᱮᱱᱟᱜ ᱨᱟᱭ ᱞᱮᱠᱟᱛᱮ ᱡᱩᱫᱤ ᱚᱠᱚᱭ ᱥᱟᱶᱛᱟ ᱨᱮ ᱵᱟᱭ ᱥᱮᱴᱮᱨᱚᱜ ᱠᱟᱱᱟ, ᱥᱟᱶᱛᱟ ᱥᱟᱞᱟᱜ ᱩᱱᱤᱭᱟᱜ ᱥᱟᱹᱜᱟᱹᱭ ᱵᱟᱭ ᱫᱚᱦᱚᱭᱟ, ᱛᱚᱵᱮ ᱩᱱᱤ ᱫᱚ ᱥᱟᱶᱛᱟ ᱠᱷᱚᱱᱟᱜ ᱢᱤᱫ ᱪᱟᱨ ᱠᱚ ᱥᱟᱦᱟᱭᱮᱭᱟ᱾ ᱢᱤᱫ ᱪᱟᱨ ᱨᱮ ᱥᱟᱦᱟ ᱢᱟᱱᱮ ᱪᱮᱫ ᱞᱮᱠᱟ ᱠᱚ ᱥᱟᱦᱟᱭᱮᱭᱟ? ᱟᱫᱚ ᱢᱤᱫ ᱪᱟᱨ ᱨᱮ ᱥᱟᱦᱟ ᱫᱚ ᱩᱱᱤ ᱫᱚ ᱱᱤᱢ ᱰᱷᱟᱹᱣᱨᱟᱹᱜ ᱟᱭᱟ ᱠᱚ ᱟᱨ ᱥᱟᱶᱛᱟ ᱨᱮ ᱵᱟᱠᱚ ᱜᱚᱲᱚᱣᱟᱭᱟ ᱟᱨ ᱵᱟᱠᱚ ᱦᱚᱦᱚᱣᱟᱭᱟ᱾ ᱟᱹᱰᱤ ᱟᱭᱢᱟ ᱥᱟᱨᱦᱟᱣ ᱜᱚᱢᱠᱮ᱾ ᱢᱟᱥᱮ ᱟᱹᱵᱤᱱᱟᱜ ᱧᱩᱛᱩᱢ? ᱟᱹᱞᱤᱧᱟᱜ ᱧᱩᱛᱩᱢ ᱦᱩᱭᱩᱜ ᱠᱟᱱᱟ ᱜᱷᱚᱱᱚᱥᱭᱟᱢ ᱢᱩᱨᱢᱩ᱾ ᱪᱮᱫ ᱯᱚᱫᱚᱵᱤ ᱨᱮ ᱢᱮᱱᱟᱜ ᱵᱤᱱᱟ ᱚᱱᱠᱟ ᱫᱚ? ᱟᱹᱞᱤᱧ ᱫᱚᱞᱤᱧ ᱦᱩᱭᱩᱜ ᱠᱟᱱᱟ ᱫᱮᱵᱥᱩᱲ ᱡᱤᱯᱤ ᱯᱟᱨᱜᱟᱱᱟ᱾ ᱦᱚᱸ, ᱢᱟᱹᱡᱷᱤ ᱡᱩᱫᱤ ᱢᱟᱰᱣᱟ ᱛᱚᱨᱚᱯ ᱠᱷᱚᱱᱟᱜ᱾ ᱡᱩᱫᱤ ᱱᱚᱣᱟ ᱫᱩᱯᱲᱩᱵ ᱨᱮ, ᱦᱤᱡᱩᱜ ᱠᱟᱱ ᱫᱩᱯᱲᱩᱵ ᱨᱮ ᱵᱟᱠᱚ ᱥᱮᱞᱮᱫᱚᱜᱼᱟ, ᱛᱚ ᱪᱮᱫ ᱵᱚᱱ ᱪᱤᱠᱟᱹᱭᱟ? ᱡᱩᱫᱤ ᱥᱟᱢᱟᱱᱚᱱᱫᱚᱯᱩᱨ ᱨᱤᱱ ᱢᱟᱹᱡᱷᱤ ᱢᱟᱯᱟᱧᱡᱤ ᱠᱚ ᱱᱚᱣᱟ ᱫᱩᱯᱲᱩᱵ ᱨᱮ ᱵᱟᱠᱚ ᱥᱮᱞᱮᱫᱚᱜᱼᱟ, ᱛᱟᱦᱚᱞᱮ ᱫᱚ ᱫᱟᱨᱟᱭ ᱠᱟᱱ 10/4/2022 ᱨᱮᱠᱚ ᱡᱟᱦᱟᱸ ᱫᱩᱯᱲᱩᱵ ᱫᱚᱦᱚ ᱟᱠᱟᱱᱟ, ᱚᱱᱟ ᱫᱩᱯᱲᱩᱵ ᱨᱮ ᱵᱷᱟᱨᱚᱛ ᱡᱟᱠᱟᱛ ᱢᱟᱹᱡᱷᱤ ᱢᱟᱰᱣᱟ ᱡᱤᱞᱞᱟ ᱠᱚᱢᱤᱴᱤ ᱟᱨ ᱨᱟᱥᱜᱳᱵᱤᱱᱫᱯᱩᱨ ᱵᱞᱚᱠ ᱠᱚᱢᱤᱴᱤ ᱯᱟᱦᱴᱟ ᱠᱷᱚᱱ ᱟᱨ ᱱᱚᱣᱟ ᱛᱚᱴᱟᱯᱟᱲᱟ ᱡᱤᱯᱤ ᱨᱤᱱ ᱡᱟᱦᱟᱸᱭ ᱜᱮ ᱢᱟᱹᱡᱷᱤ ᱢᱟᱯᱟᱧᱡᱤ ᱢᱮᱱᱟᱜ ᱠᱚᱣᱟ, ᱥᱟᱱᱟᱢ ᱠᱚ ᱫᱩᱯᱲᱩᱵ ᱠᱟᱛᱮ ᱩᱱᱠᱩ ᱥᱟᱢᱟᱱᱚᱱᱫᱚᱯᱩᱨ ᱨᱤᱱ ᱢᱟᱹᱡᱷᱤ ᱵᱟᱵᱟ ᱵᱟ ᱢᱟᱹᱡᱷᱤ ᱢᱟᱯᱟᱧᱡᱤ ᱠᱚ ᱱᱩᱠᱩ ᱱᱤᱢ ᱰᱷᱟᱹᱣᱨᱟᱹᱜ ᱵᱚ ᱟᱠᱟ ᱠᱚᱣᱟ᱾ ᱱᱚᱣᱟ ᱫᱚ ᱟᱯᱮᱭᱟᱜ ᱴᱷᱟᱹᱣᱠᱟᱹ ᱱᱟᱦᱟᱜ? ᱱᱚᱣᱟ ᱫᱚ ᱟᱞᱮᱭᱟᱜ ᱴᱷᱟᱹᱣᱠᱟᱹ᱾ ᱟᱨ ᱟᱜᱟᱢᱤ ᱫᱤᱱ ᱵᱟᱠᱷᱨᱟ ᱛᱮ ᱥᱟᱢᱟᱱᱚᱱᱫᱚᱯᱩᱨ ᱨᱤᱱ ᱢᱟᱹᱡᱷᱤ ᱢᱟᱯᱟᱧᱡᱤ ᱡᱟᱦᱟᱸ ᱨᱮᱜᱮ ᱵᱟᱹᱦᱩ ᱟᱹᱜᱩᱭ ᱪᱟᱞᱟᱜ, ᱟᱨ ᱵᱟᱝ ᱡᱟᱦᱟᱸ ᱨᱮᱜᱮ ᱡᱟᱝ ᱵᱟᱦᱟ ᱛᱩᱯᱩᱱᱟᱹᱭ ᱜᱷᱟᱴᱮ ᱪᱟᱞᱟᱜ, ᱚᱸᱰᱮ ᱜᱮ ᱩᱱᱤ ᱚᱱᱟ ᱨᱮᱱᱟᱜ ᱮᱴᱠᱮᱴᱚᱬᱮ ᱧᱟᱢᱟᱱᱤᱡ᱾ ᱟᱹᱰᱤ ᱟᱭᱢᱟ ᱥᱟᱨᱦᱟᱣ ᱜᱚᱢᱠᱮ᱾